ᱦᱳᱭ, ᱦᱮᱞᱳ, ᱥᱟᱱᱟᱢ ᱠᱚ ᱡᱚᱦᱟᱨ, ᱥᱟᱹᱜᱩᱱ ᱥᱮᱛᱟᱜ᱾ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱱᱟᱣᱟ ᱵᱞᱚᱜ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ, ᱚᱱᱟ ᱥᱟᱶᱛᱮ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱛᱚ ᱛᱮᱦᱮᱧ ᱫᱚ ᱛᱟᱵᱚᱱ ᱱᱟᱦᱟᱜ ᱨᱤᱢᱤᱞ ᱟᱠᱟᱫᱼᱟ ᱟᱹᱰᱤ ᱡᱳᱨ᱾ ᱦᱚᱞᱟ ᱦᱚᱸ ᱜᱚᱴᱟ ᱫᱤᱱ ᱜᱮ ᱨᱤᱢᱤᱞ ᱞᱮᱫᱼᱟᱭ, ᱥᱤᱛᱩᱝ ᱮᱫ ᱛᱟᱦᱮᱱ, ᱟᱨ ᱥᱚᱠᱛᱚ ᱦᱚᱞᱟ ᱫᱚ ᱫᱟᱜ ᱮ ᱧᱩᱨ ᱠᱮᱫ ᱛᱟᱵᱚᱱᱟ᱾ ᱤᱱᱟᱹ 3ᱴᱟ ᱞᱮᱠᱟ, ᱟᱫᱷᱟ ᱜᱷᱚᱱᱴᱟ ᱜᱟᱱ ᱟᱹᱰᱤ ᱥᱚᱠᱛᱚ ᱫᱟᱜ ᱮ ᱧᱩᱨ ᱠᱮᱫᱼᱟ᱾ ᱛᱚ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱤᱢᱤᱞ ᱟᱠᱟᱫᱼᱟ᱾ ᱱᱚᱜᱼᱚ ᱱᱚᱝᱠᱟ ᱧᱮᱞᱚᱜ ᱠᱟᱱᱟ᱾ ᱡᱟᱭᱦᱳᱠ, ᱫᱟᱨᱮ ᱥᱟᱠᱟᱢ ᱠᱚ ᱦᱚᱞᱟ ᱫᱟᱜ ᱮ ᱧᱩᱨ ᱠᱮᱫ ᱛᱮ ᱠᱟᱹᱡ ᱦᱟᱹᱨᱭᱟᱹᱲ ᱜᱮ ᱧᱮᱞᱚᱜ ᱠᱟᱱᱟ, ᱵᱟᱝᱠᱷᱟᱱ ᱚᱱᱟ ᱫᱟᱨᱮ ᱥᱟᱠᱟᱢ ᱠᱚᱫᱚ ᱠᱚᱭᱞᱟ ᱜᱩᱸᱰᱟᱹ ᱛᱮ ᱦᱮᱸᱫᱮ ᱪᱟᱵᱟ ᱞᱮᱱᱟ ᱛᱟᱦᱮᱸᱫ᱾ ᱛᱚ ᱱᱚᱜᱼᱚ ᱱᱚᱝᱠᱟ ᱛᱟᱵᱚᱱ᱾ ᱢᱟᱰᱟᱢ ᱪᱮᱫ ᱮ ᱪᱤᱠᱟᱹᱭᱟ ᱱᱚᱛᱮ ᱨᱮ? ᱢᱟᱰᱟᱢ ᱮ ᱪᱟᱹᱞᱩ ᱟᱠᱟᱫ ᱥᱚᱪᱪᱷᱚ ᱵᱷᱟᱨᱚᱛ ᱚᱵᱷᱤᱡᱟᱱ᱾ ᱥᱟᱹᱜᱩᱱ ᱥᱮᱛᱟᱜ ᱡᱚᱛᱚ ᱠᱚᱜᱮ᱾ ᱟᱨ ᱡᱟᱹᱯᱩᱫ ᱛᱮ ᱛᱟᱵᱚᱱ ᱤᱧ ᱫᱚ ᱢᱟᱫᱟᱜ ᱧᱟᱢ ᱠᱤᱫᱤᱧᱟ᱾ ᱦᱮᱸ᱾ ᱥᱩᱫᱷᱩ ᱡᱟᱹᱯᱩᱫ᱾ ᱡᱟᱹᱯᱩᱫ ᱛᱮ ᱪᱮ ᱮᱥᱤ ᱨᱩᱢ ᱨᱮ ᱫᱩᱲᱩᱵ ᱫᱩᱲᱩᱵ ᱛᱮ? ᱮᱥᱤ ᱨᱮ ᱛᱟᱦᱮᱸ ᱛᱟᱦᱮᱸ ᱛᱮ ᱯᱩᱨᱟᱹ ᱢᱟᱫᱟᱜ ᱧᱟᱢ ᱟᱠᱟᱫᱤᱧᱟ᱾ ᱚᱱᱟ ᱠᱷᱟᱹᱛᱤᱨ ᱵᱚᱦᱚᱜ ᱠᱚ ᱦᱟᱹᱥᱩᱧ ᱠᱟᱱ ᱛᱟᱦᱮᱸᱫ, ᱦᱟᱹᱥᱩᱧ ᱠᱟᱱᱟ᱾ ᱟᱫᱚ ᱛᱮᱦᱮᱧ ᱟᱹᱰᱤ ᱜᱷᱟᱹᱲᱤᱠ ᱤᱧ ᱡᱟᱹᱯᱤᱫ ᱞᱮᱫ ᱛᱟᱦᱮᱱᱚᱜ, ᱛᱚ ᱜᱷᱟᱹᱲᱤᱠ ᱡᱟᱹᱯᱤᱫ ᱨᱮᱱᱟᱝ ᱱᱤᱛᱚᱝ ᱵᱟᱰᱟᱭ ᱫᱟᱲᱮᱭᱟᱜ ᱠᱟᱹᱱᱟᱹᱧ ᱡᱮ ᱡᱚᱛᱚᱣᱟᱜ ᱠᱟᱹᱢᱤ ᱛᱤᱧ ᱯᱮᱱᱰᱤᱝ ᱨᱮ ᱢᱮᱱᱟᱜ ᱟᱠᱟᱫᱼᱟ᱾ ᱛᱚ ᱱᱤᱛᱚᱝ ᱫᱷᱟᱹᱵᱤᱡ ᱛᱮᱦᱚᱸ ᱱᱟᱜ ᱠᱟᱹᱢᱤ ᱟᱹᱣᱨᱤᱧ ᱪᱟᱵᱟᱭ ᱜᱤᱭᱟᱹᱧ᱾ ᱡᱟᱦᱟᱸ ᱥᱮᱛᱟᱜ ᱡᱚᱦᱚᱜᱟᱜ ᱠᱟᱹᱢᱤ ᱱᱟᱦᱟᱜ ᱤᱥᱤᱱ ᱵᱟᱲᱟ ᱠᱚ ᱟᱨ ᱥᱟᱯᱷᱟ ᱥᱟᱹᱯᱷᱤ ᱠᱚ᱾ ᱛᱚ ᱱᱤᱛᱚᱝ ᱱᱟᱦᱟᱜ ᱱᱚᱜᱼᱚᱭ ᱱᱤᱛᱚᱝ ᱮᱱᱟᱝ ᱤᱧ ᱮᱦᱚᱵᱮᱜᱼᱟ᱾ ᱟᱨ ᱛᱮᱦᱮᱧ ᱫᱚ ᱫᱟᱠᱟ ᱵᱟᱹᱧ ᱪᱚᱸᱫᱟ ᱟᱠᱟᱫᱟ᱾ ᱪᱚᱸᱫᱟᱭ ᱢᱮ ᱛᱟᱞᱟᱝ, ᱦᱮᱸ? ᱜᱚᱲᱚ ᱜᱚᱯᱚᱲᱚ᱾ ᱠᱮᱱᱴᱤᱱ ᱨᱮ ᱡᱚᱢ ᱦᱩᱭᱩᱜᱼᱟ ᱛᱮᱦᱮᱧᱟᱜ ᱫᱚ᱾ ᱚᱱᱟ ᱪᱤᱠᱟᱹᱧ ᱢᱮᱛᱟᱢ ᱠᱟᱱᱟ, ᱟᱢ ᱱᱚᱣᱟ ᱠᱟᱹᱢᱤ ᱠᱚ ᱵᱟᱹᱜᱤ ᱢᱮ᱾ ᱤᱧ ᱜᱮᱥᱮᱱ ᱠᱮᱱᱴᱤᱱ ᱨᱤᱧ ᱡᱚᱢᱟ, ᱟᱢ? ᱱᱚᱣᱟ ᱟᱯᱨᱮᱱᱴᱤᱥ ᱵᱟᱹᱜᱤ ᱢᱮ ᱢᱮᱛᱟᱢ ᱠᱟᱱᱟ᱾ ᱱᱚᱣᱟ ᱢᱟᱥᱚ ᱛᱮᱫ ᱠᱟᱹᱢᱤ ᱠᱟᱜ ᱢᱮ ᱟᱨ ᱨᱤᱡᱟᱭᱤᱱ ᱠᱟᱜ ᱢᱮ ᱛᱟᱞᱟᱝ᱾ ᱠᱚᱢ ᱥᱚᱢ ᱠᱚ ᱮᱢᱚᱜ ᱠᱟᱱᱟ᱾ ᱯᱞᱟᱱᱴ ᱢᱟᱢ ᱧᱮᱞ ᱠᱮᱜᱼᱟ, ᱚᱱᱟ ᱵᱷᱤᱛᱨᱤ ᱨᱮ ᱪᱮᱫ ᱠᱚ ᱪᱤᱠᱟᱹᱜ ᱠᱟᱱᱟ ᱟᱨ ᱪᱮᱫ᱾ ᱤᱱᱟᱹ ᱞᱟᱹᱜᱤᱫ ᱜᱮ ᱥᱮᱱᱤᱧ ᱡᱚᱭᱮᱱ ᱦᱚᱪᱚ ᱟᱠᱟᱫ ᱢᱮᱭᱟ᱾ ᱱᱚᱣᱟ ᱮᱯᱨᱤᱞ ᱢᱟᱥᱚ ᱛᱮᱫ ᱯᱩᱨᱟᱹᱣ ᱠᱟᱜ ᱢᱮ, ᱵᱟᱠᱷᱟᱱ ᱱᱚᱣᱟ ᱟᱫᱷᱟ ᱟᱠᱟᱱᱟ ᱯᱚᱭᱥᱟ ᱠᱚ ᱵᱟᱝ ᱧᱟᱢᱚᱜᱼᱟ᱾ ᱟᱫᱚ ᱟᱹᱰᱤ ᱦᱚᱞᱚ ᱠᱚᱪᱚ ᱱᱤᱛᱚᱝ ᱤᱧ ᱴᱷᱤᱠᱟᱹ ᱫᱟᱲᱮᱭᱟᱜ ᱠᱟᱱᱟ ᱥᱚᱢᱚᱭ ᱨᱮᱱᱟᱜ, ᱢᱟᱱᱮ ᱥᱚᱢᱚᱭ ᱨᱮᱱᱟᱜ ᱢᱩᱞᱞᱚ ᱛᱤᱱᱟᱹᱜ᱾ ᱱᱟᱥᱮᱱᱟᱜ ᱠᱟᱹᱴᱤᱡ ᱥᱚᱢᱚᱭ ᱦᱟᱱᱛᱮ ᱱᱟᱛᱮ ᱟᱠᱟᱱ ᱠᱷᱟᱱ, ᱤᱱᱟᱹᱜ ᱠᱷᱟᱱ ᱜᱮ ᱟᱹᱰᱤ ᱜᱟᱱ ᱠᱟᱹᱢᱤ ᱛᱟᱢ ᱵᱟᱹᱠᱤ ᱛᱟᱦᱮᱸ ᱠᱚᱜᱼᱟ᱾ ᱛᱚ ᱱᱚᱜᱼᱚ ᱱᱚᱝᱠᱟ ᱛᱟᱵᱚᱱ ᱵᱚᱞᱚ ᱠᱚᱪᱮ ᱢᱟ ᱦᱩᱭᱩᱜ ᱜᱮᱭᱟ᱾ ᱪᱤᱠᱟᱹᱛᱮ ᱟᱢ ᱛᱟᱦᱮᱸ ᱛᱩᱞᱩᱡ ᱟᱢᱟᱜ ᱠᱟᱹᱢᱤ ᱤᱧ ᱢᱟ ᱵᱟᱹᱧ ᱠᱟᱹᱢᱤ ᱫᱟᱲᱮᱭᱟᱜᱼᱟ᱾ ᱞᱟᱹᱜᱤᱫ ᱛᱚ ᱠᱟᱱᱟ ᱛᱮᱦᱮᱧᱟᱜ ᱫᱤᱱ ᱫᱚ ᱤᱥᱤᱱ ᱠᱟᱛᱮᱢ ᱡᱚᱢ ᱢᱮ ᱛᱟᱞᱟᱝ᱾ ᱫᱟᱠᱟ ᱵᱟᱹᱧ ᱪᱚᱸᱫᱟ ᱟᱠᱟᱫ ᱤᱧ ᱠᱟ ᱜᱟᱱᱚᱜᱼᱟ ᱵᱚᱭᱚ? ᱤᱧ ᱜᱮᱥᱮ ᱠᱮᱱᱴᱤᱱ ᱨᱤᱧ ᱡᱚᱢᱟ, ᱟᱢ ᱫᱚ ᱛᱚᱵᱮ ᱢᱟ ᱨᱮᱸᱜᱮᱡ ᱛᱮ ᱛᱟᱦᱮᱸ ᱠᱚᱜ ᱢᱮ, ᱨᱚᱦᱚᱲ ᱠᱷᱟᱹᱡᱟᱹᱲᱤ ᱢᱮᱱᱟᱜᱼᱟ, ᱚᱱᱟ ᱜᱮ ᱛᱟᱯᱟᱜ ᱵᱟᱲᱟ ᱢᱮ᱾ ᱤᱧ ᱦᱚᱸ ᱠᱮᱱᱴᱤᱱ ᱪᱟᱞᱟᱣ ᱠᱟᱛᱮ ᱤᱧ ᱡᱚᱢ ᱫᱟᱲᱮᱭᱟᱜ ᱜᱮᱭᱟ᱾ ᱪᱟᱞᱟᱣ ᱠᱟᱛᱮ ᱵᱚᱱ ᱡᱚᱢ ᱫᱟᱲᱮᱭᱟᱜ ᱜᱮᱭᱟ, ᱡᱚᱢ ᱟᱫᱚᱧ ᱢᱮᱱᱟ ᱛᱤᱱᱟᱹᱜ ᱮᱢ ᱥᱮᱱᱚᱜ ᱟᱢ ᱦᱤᱡᱩᱜ ᱟᱢ ᱦᱚᱞᱚ ᱠᱚᱪᱚᱜ ᱟᱢ᱾ ᱥᱠᱩᱴᱤ ᱢᱟ ᱤᱧᱤᱧ ᱤᱫᱤᱭᱟ᱾ ᱛᱟᱲᱟᱢ᱾ ᱥᱠᱩᱴᱤ ᱤᱫᱤ ᱠᱷᱟᱱ ᱫᱚ ᱪᱮᱫ ᱪᱤᱠᱟᱹᱜᱼᱟ? ᱥᱤᱴ ᱵᱚᱥ ᱛᱤᱧ ᱪᱟᱞᱟᱜᱼᱟ, ᱡᱚᱢ ᱠᱟᱛᱮ ᱤᱧ ᱦᱤᱡᱩᱜᱼᱟ ᱟᱨ ᱪᱮᱫ᱾ ᱪᱮᱫ ᱦᱚᱸ ᱵᱟᱹᱧ ᱚᱥᱩᱵᱤᱫᱷᱟ ᱤᱧ ᱫᱚ, ᱵᱚᱨᱚᱝ ᱟᱢᱮᱢ ᱚᱥᱩᱵᱤᱫᱷᱟ᱾ ᱦᱚᱸ, ᱪᱮᱫ ᱞᱮᱠᱟᱢ ᱥᱩᱵᱤᱫᱷᱟᱜ ᱠᱟᱱᱟ? ᱤᱥᱤᱱ ᱫᱚ ᱱᱟᱦᱟᱜ ᱵᱟᱹᱧ ᱤᱥᱤᱱ ᱟᱠᱟᱫᱼᱟ, ᱢᱟᱲᱟᱝ ᱨᱮᱜᱮᱧ ᱞᱟᱹᱭᱟᱢ ᱠᱟᱱᱟ᱾ ᱦᱳᱭ, ᱱᱤᱛᱚᱝ ᱨᱮᱜᱮ᱾ ᱵᱟᱠᱷᱟᱱ ᱦᱟᱸᱜ ᱛᱟᱭᱚᱢ ᱫᱷᱤᱱᱟᱹᱝ ᱨᱮᱸᱜᱮᱡ ᱠᱟᱛᱮ ᱮᱢ ᱧᱮᱞᱟ, ᱟᱢ ᱫᱚ ᱠᱤᱪᱮᱱ ᱮᱢ ᱵᱚᱞᱚᱱᱟ, ᱟᱢ ᱢᱟ ᱠᱤᱪᱮᱱ ᱢᱟ ᱵᱟᱢ ᱵᱚᱞᱚ ᱵᱟᱲᱟᱜ ᱠᱟᱱᱟ᱾ ᱚᱸᱰᱮ ᱵᱚᱞᱚ ᱠᱟᱛᱮ ᱮᱢ ᱧᱮᱞᱟ ᱫᱚᱢ ᱢᱮᱱᱟ, "ᱵᱟᱯ ᱨᱮ, ᱵᱟᱢ ᱤᱥᱤᱱ ᱟᱠᱟᱫ", ᱛᱟᱭᱚᱢ ᱫᱚ ᱮᱜᱮᱨᱮᱢ ᱮᱦᱚᱵᱟ ᱦᱟᱸᱜ᱾ ᱦᱮᱸ? ᱮᱜᱮᱨᱮᱢ ᱮᱦᱚᱵᱟ ᱛᱟᱭᱚᱢ ᱫᱚ᱾ ᱦᱳᱭ, ᱮᱜᱮᱨ ᱫᱚ ᱦᱩᱭᱩᱜ ᱜᱮᱭᱟ᱾ ᱚᱱᱟ ᱠᱷᱟᱹᱛᱤᱨ ᱚᱱᱟ ᱦᱤᱥᱟᱹᱵ ᱟᱢ ᱢᱟᱲᱟᱝ ᱨᱮᱢ ᱵᱮᱨᱮᱫᱼᱟ ᱪᱮ, ᱟᱢ 6ᱴᱟ ᱨᱮᱢ ᱵᱮᱨᱮᱫᱼᱟ, ᱟᱫᱚᱢ ᱢᱮᱱᱟ, "ᱵᱟᱹᱧ ᱤᱥᱤᱱ ᱟᱠᱟᱫ ᱫᱚ ᱵᱟᱭ ᱜᱟᱱᱚᱜᱼᱟ᱾" ᱟᱨ ᱢᱟᱫᱟ ᱛᱮ ᱯᱩᱨᱟᱹᱧ ᱞᱟᱹᱭᱟᱫ ᱢᱮᱭᱟ, ᱢᱟᱫᱟ ᱛᱮ ᱵᱚᱦᱚᱜ ᱦᱟᱹᱥᱩᱭᱤᱧ ᱠᱟᱱᱟ᱾ ᱟᱪᱪᱷᱟ, ᱚᱱᱟ ᱫᱚ ᱨᱟᱱ ᱢᱩᱨᱜᱟᱹᱱ ᱛᱮᱜᱮ ᱪᱟᱵᱟᱜᱼᱟ᱾ ᱱᱤᱛᱚᱜ ᱦᱚᱸ ᱢᱮᱱᱟᱜ ᱜᱮᱭᱟ᱾ ᱛᱚ ᱟᱨ ᱪᱮᱫ ᱤᱧ ᱢᱮᱱᱟ, ᱟᱢ ᱛᱟᱞᱟᱝ ᱱᱚᱣᱟ ᱟᱯᱨᱮᱱᱴᱤᱥ ᱫᱚ ᱵᱷᱟᱹᱜᱤ ᱯᱟᱲᱟᱣᱟᱢ ᱜᱮᱭᱟ, ᱡᱟᱦᱟᱸᱧ ᱧᱮᱞᱮᱫᱼᱟ ᱥᱤᱪᱩᱭᱮᱥᱚᱱ᱾ ᱟᱹᱰᱤ ᱠᱷᱟᱨᱟᱯ᱾ ᱯᱩᱭᱥᱟᱹ ᱫᱚ ᱚᱵᱚᱥᱥᱚ ᱤᱱᱠᱟᱹ ᱫᱚ ᱪᱮᱫ ᱤᱧ ᱢᱮᱛᱟᱢᱟ, ᱱᱟᱞᱠᱳ ᱠᱚᱨᱮ ᱠᱷᱚᱱ ᱫᱚ ᱰᱷᱮᱨ ᱜᱮ ᱱᱚᱰᱮ ᱫᱚᱠᱚ ᱧᱟᱢᱮᱫᱼᱟ᱾ ᱱᱟᱞᱠᱳ ᱟᱯᱨᱮᱱᱴᱤᱥ ᱡᱟᱦᱟᱸ ᱛᱤᱱᱟᱹᱜ ᱠᱚ ᱧᱟᱢᱮᱫᱼᱟ, ᱚᱱᱟ ᱠᱷᱚᱱ ᱫᱚ ᱰᱷᱮᱨ ᱜᱮᱠᱚ ᱧᱟᱢᱮᱫᱼᱟ᱾ ᱛᱚ ᱚᱱᱟ ᱫᱚ ᱵᱟᱹᱞᱤᱧ ᱞᱟᱹᱭᱮᱫᱼᱟ, ᱞᱟᱡᱟ ᱯᱟᱲᱟ ᱫᱷᱟᱨᱟ ᱜᱮᱞᱤᱧ ᱵᱩᱡᱷᱟᱹᱣᱮᱫᱼᱟ᱾ ᱮᱱᱛᱮ ᱨᱮᱦᱚᱸ ᱡᱟᱦᱟᱱᱟᱜ ᱱᱩᱠᱩ ᱠᱚᱱᱤᱥᱴᱷᱚ ᱢᱟᱥᱴᱟᱨ ᱠᱚ ᱢᱮᱛᱟᱣ ᱠᱟᱱᱟ, ᱠᱚᱱᱤᱥᱴᱷᱚ ᱥᱤᱠᱠᱷᱚᱠ, ᱡᱩᱱᱤᱭᱚᱨ ᱴᱤᱪᱟᱨ, ᱡᱟᱦᱟᱸ ᱡᱚᱭᱮᱱᱤᱝ ᱛᱚᱨᱟ ᱱᱟᱦᱟᱜ ᱡᱟᱦᱟᱸ ᱵᱟᱝ ᱨᱮᱜᱩᱞᱟᱨ ᱠᱚ ᱡᱟᱦᱟᱸ ᱛᱤᱱᱟᱹᱜ ᱠᱚ ᱧᱟᱢᱮᱫᱼᱟ, ᱚᱱᱟ ᱠᱷᱚᱱ ᱫᱚ ᱰᱷᱮᱨ ᱜᱮ ᱧᱟᱢᱮᱫᱼᱟ᱾ ᱚᱱᱟ ᱠᱷᱚᱱ ᱫᱚ ᱰᱷᱮᱨ ᱜᱮᱠᱚ ᱧᱟᱢᱮᱫᱼᱟ᱾ ᱦᱟᱺᱰᱤᱧ ᱚᱛᱟ ᱟᱠᱟᱱ ᱛᱮ ᱚᱱᱠᱟ ᱜᱮ᱾ ᱛᱚ ᱱᱚᱜᱼᱚ ᱱᱚᱝᱠᱟ ᱛᱟᱵᱚᱱ ᱠᱟᱛᱷᱟ᱾ ᱵᱮᱱᱟᱣ ᱦᱟᱛᱟᱲ ᱢᱮ ᱛᱟᱞᱟᱝ ᱟᱨᱦᱚᱸ ᱵᱟᱠᱷᱟᱱ᱾ ᱟᱨ ᱵᱟᱝᱠᱷᱟᱱ ᱦᱟᱸᱜ ᱥᱚᱢᱚᱭ ᱛᱟᱢ ᱟᱨᱦᱚᱸ ᱛᱚ ᱵᱟᱝ ᱦᱩᱭᱩᱜᱼᱟ, ᱮᱠ ᱨᱮ ᱛᱚ ᱞᱮᱴ ᱨᱤᱧ ᱵᱮᱨᱮᱫ ᱮᱱᱟ᱾ ᱛᱚ ᱱᱚᱜᱼᱚ ᱱᱚᱝᱠᱟ ᱠᱟᱹᱡ ᱞᱟᱹᱭ ᱧᱚᱜ ᱠᱟᱜ ᱢᱮ, ᱪᱮᱫ ᱠᱚᱠᱚ ᱠᱟᱹᱢᱤ ᱦᱚᱪᱚᱭᱮᱫ ᱯᱮᱭᱟ ᱚᱱᱟ? ᱟᱨ ᱢᱤᱫᱴᱮᱱ ᱮᱢ ᱵᱮᱱᱟᱣᱟ ᱟᱨ ᱢᱤᱫᱴᱮᱱ᱾ ᱢᱟ, ᱢᱟ, ᱡᱚᱜ ᱡᱚᱜ ᱞᱟᱹᱭ ᱢᱮᱥᱮ, ᱚᱱᱠᱟ ᱡᱚᱜ ᱦᱚᱸ ᱪᱟᱹᱞᱩ ᱠᱟᱜ ᱢᱮ ᱟᱨ ᱞᱟᱹᱭ ᱦᱚᱸ ᱪᱟᱹᱞᱩ ᱠᱟᱜ ᱢᱮ᱾ ᱦᱮᱸ? ᱚᱱᱠᱟ ᱫᱚ ᱟᱨᱦᱚᱸ ᱠᱟᱹᱢᱤ ᱛᱤᱧ ᱟᱹᱰᱤ ᱜᱟᱱ᱾ ᱡᱚᱜ ᱦᱚᱸ ᱪᱟᱹᱞᱩᱭ ᱢᱮ ᱟᱨ ᱠᱟᱹᱢᱤ ᱤᱭᱟᱹ ᱦᱚᱸ ᱪᱟᱹᱞᱩ ᱠᱟᱜ ᱢᱮ᱾ ᱚᱱᱠᱟ ᱫᱚ ᱱᱟᱦᱟᱜ ᱵᱮᱥ ᱵᱟᱠᱚ ᱵᱩᱡᱷᱟᱹᱣᱟ, ᱢᱮᱱᱟ ᱠᱚ ᱵᱟᱹᱠᱤᱱ ᱠᱷᱟᱹᱛᱤᱨ ᱠᱟᱱᱟ, ᱚᱱᱠᱟ ᱞᱮᱠᱟ ᱠᱟᱛᱷᱟ᱾ ᱢᱟᱱᱮ ᱟᱡ ᱫᱚ ᱟᱡᱟᱜ ᱠᱟᱹᱢᱤ ᱜᱮ ᱧᱮᱞᱮᱜᱼᱟᱭ ᱟᱨ ᱱᱚᱛᱮ ᱨᱚᱲ ᱠᱟᱱᱟᱭ, ᱚᱱᱠᱟ ᱵᱮᱥ ᱵᱟᱝ ᱵᱩᱡᱷᱟᱹᱜᱼᱟ᱾ ᱟᱪᱪᱷᱟ᱾ ᱟᱨ ᱱᱤᱵᱤᱱ ᱦᱟᱸᱜ ᱤᱧ ᱞᱟᱹᱭᱟ, ᱠᱟᱹᱢᱤ ᱦᱩᱭᱩᱜ ᱠᱟᱱᱟ᱾ ᱠᱟᱹᱢᱤ ᱠᱚᱢ ᱜᱟᱱᱮᱜᱼᱟ ᱪᱮ ᱵᱟᱢ ᱜᱟᱱᱮᱜᱼᱟ, ᱵᱟᱭ ᱞᱟᱹᱭ ᱥᱟᱱᱟᱭᱮᱫ ᱢᱮ ᱫᱚ? ᱦᱮᱸ, ᱞᱟᱹᱭ ᱫᱚ ᱞᱟᱹᱭ ᱥᱟᱱᱟᱧ ᱠᱟᱱ ᱜᱮᱭᱟ, ᱟᱠᱚ ᱱᱟᱦᱟᱜ ᱠᱚ ᱢᱮᱱᱟ, ᱵᱟᱹᱵᱤᱱ ᱠᱷᱟᱹᱛᱤᱨ ᱠᱟᱱᱟ᱾ ᱟᱹᱰᱤ ᱜᱟᱱ ᱠᱟᱹᱢᱤ ᱠᱚ ᱮᱢ ᱠᱟᱣᱫᱮᱭᱟ, ᱯᱷᱟᱭᱱᱟᱱᱥ ᱨᱮᱱᱟᱜ ᱠᱟᱹᱢᱤ, ᱛᱟᱨᱯᱚᱨᱮ ᱥᱤᱯᱴ ᱠᱚ ᱟᱯᱰᱮᱴ ᱮᱜᱼᱟ, ᱪᱮᱫ ᱯᱟᱨᱢᱤᱴ ᱠᱚᱭ ᱠᱞᱳᱡᱽ ᱮᱜᱼᱟ᱾ ᱡᱟᱦᱟᱸ ᱜᱮ ᱱᱚᱣᱟ ᱠᱟᱹᱢᱤ ᱠᱚᱢᱟ ᱦᱩᱱᱟᱹᱝ ᱟᱯᱮᱭᱟᱜ ᱢᱟ ᱵᱟᱝ ᱠᱟᱱᱟ, ᱚᱠᱟ ᱞᱮᱠᱟ ᱨᱮᱠᱚ ᱮᱢ ᱟᱠᱟᱫ ᱢᱮᱭᱟ ᱚᱱᱟ ᱠᱟᱹᱢᱤ? ᱡᱟᱦᱟᱸ ᱜᱮ ᱥᱮᱱ ᱛᱟᱨᱟ ᱠᱷᱚᱱᱟᱜ, ᱥᱮᱱᱚᱜ ᱛᱮ 8:30 ᱦᱩᱭᱩᱜ ᱠᱟᱱᱟ᱾ ᱫᱩᱲᱩᱵ ᱧᱚᱜ ᱠᱚᱜ ᱠᱟᱱᱟ ᱠᱟᱹᱴᱤᱡ, 9ᱴᱟ ᱠᱷᱚᱱᱟᱜ ᱟᱫᱚ ᱫᱩᱲᱩᱵ ᱠᱚᱜ ᱢᱮ, ᱫᱩᱲᱩᱵ ᱠᱚᱜ ᱢᱮ, ᱠᱷᱟᱹᱞᱤ ᱡᱚᱢ ᱡᱚᱦᱚᱜ ᱡᱟᱦᱟᱸ ᱞᱟᱧᱪ ᱴᱟᱭᱤᱢ, ᱟᱨᱦᱚᱸ ᱫᱚᱲᱦᱟ 5ᱴᱟ ᱫᱷᱟᱹᱵᱤᱡ᱾ ᱟᱢ ᱢᱟ ᱠᱚᱢᱯᱤᱭᱩᱴᱟᱨ ᱨᱮᱱᱟᱜ ᱠᱚ ᱚᱠᱠᱷᱚᱨ ᱦᱚᱸ ᱵᱟᱢ ᱵᱟᱲᱟᱭᱟ, ᱚᱠᱟ ᱞᱮᱠᱟ ᱨᱮ ᱚᱸᱰᱮᱢ ᱟᱯᱰᱮᱴ ᱮᱜᱼᱟ? ᱤᱧ ᱰᱟᱣᱩᱴ ᱰᱟᱣᱩᱴ ᱜᱤᱧ ᱵᱩᱡᱷᱟᱹᱣᱮᱜᱼᱟ᱾ ᱰᱟᱣᱩᱴ ᱮᱢ ᱵᱩᱡᱷᱟᱹᱣᱮᱜᱼᱟ? ᱟᱨ ᱞᱟᱹᱭᱟᱫᱤᱧ ᱫᱚᱠᱚ, ᱟᱢ ᱜᱮ ᱪᱮᱫ ᱠᱮᱫ ᱢᱮᱭᱟ ᱠᱚ? ᱵᱟᱢ ᱪᱮᱫ ᱦᱚᱪᱚ ᱫᱟᱲᱮᱭᱟᱫᱤᱧᱟ᱾ ᱤᱱᱟᱹᱜ ᱫᱚᱧ ᱪᱮᱫ ᱮᱱᱟ, ᱤᱱᱟᱹ ᱞᱟᱹᱜᱤᱫ ᱫᱚ ᱠᱷᱟᱱ᱾ ᱚᱱᱟ ᱢᱟ ᱥᱤᱥᱴᱮᱢ ᱨᱮ ᱚᱴᱳᱢᱮᱴᱤᱠ ᱛᱟᱦᱮᱸ ᱴᱷᱤᱠ ᱠᱚᱜᱼᱟ, ᱱᱚᱣᱟ ᱱᱟᱦᱟᱜ᱾ ᱚᱱᱟ ᱚᱯᱥᱚᱱ ᱚᱰᱚᱠᱚᱜᱼᱟ ᱵᱟᱝ? ᱦᱮᱸ? ᱚᱯᱥᱚᱱ ᱚᱰᱚᱠᱚᱜ ᱠᱟᱱᱟ᱾ ᱦᱚᱸ᱾ ᱚᱯᱥᱚᱱ ᱫᱚ ᱵᱟᱝ ᱠᱟᱱᱟ, ᱚᱱᱟ ᱫᱚ ᱢᱟᱲᱟᱝ ᱨᱮ ᱚᱱᱟ ᱮᱠᱥᱮᱞ ᱤᱭᱟᱹ ᱠᱚ ᱱᱟᱦᱟᱜ, ᱚᱱᱟ ᱡᱟᱦᱟᱸ ᱤᱭᱟᱹ ᱠᱚᱠᱚ ᱵᱮᱱᱟᱣ ᱴᱷᱤᱠ ᱠᱟᱜᱼᱟ ᱠᱚ, ᱚᱱᱠᱟ ᱠᱚ ᱵᱮᱱᱟᱣ ᱴᱷᱤᱠ ᱠᱟᱜᱼᱟ᱾ ᱛᱟᱨᱯᱚᱨᱮ ᱟᱢ ᱚᱱᱟᱢ ᱮᱱᱴᱨᱤᱭᱟ, ᱛᱚ ᱮᱱᱴᱨᱤ ᱟᱹᱰᱤ ᱜᱟᱱ ᱯᱟᱲᱟᱜ ᱠᱟᱱᱟ, ᱦᱮᱸ, 10-12 ᱴᱤ ᱜᱟᱱ, ᱢᱟᱱᱮ ᱱᱚᱝᱠᱟ ᱥᱤᱨᱤᱭᱟᱞ ᱛᱮ ᱛᱟᱦᱮᱸ ᱠᱚᱜᱼᱟ᱾ ᱚᱸᱰᱮ ᱚᱱᱟ ᱱᱚᱢᱵᱚᱨ ᱮᱢ ᱚᱞᱟ, ᱚᱱᱟ ᱰᱮᱴ ᱮᱢ ᱚᱞᱟᱢ, ᱟᱨᱦᱚᱸ ᱛᱤᱱᱟᱹᱜ ᱪᱮᱫ ᱪᱤᱠᱟᱹᱭ ᱢᱮ, ᱚᱱᱟ ᱦᱤᱞᱳᱜ ᱟᱨ ᱢᱤᱫ ᱫᱤᱱ ᱤᱧ ᱞᱟᱹᱭᱟ᱾ ᱚᱱᱟ ᱫᱚ ᱵᱩᱨᱩ ᱫᱤᱥᱚᱢ ᱦᱚᱲ ᱟᱹᱰᱤ ᱜᱟᱱᱮᱢ ᱪᱮᱫ ᱠᱮᱜᱼᱟ᱾ ᱢᱟᱱᱮ ᱪᱮᱫ ᱤᱧ ᱢᱮᱛᱟᱢᱟ, ᱱᱤᱛᱚᱝ ᱫᱚ ᱦᱩᱱᱟᱹᱝ, ᱱᱤᱛᱚᱝ ᱫᱚ ᱦᱩᱱᱟᱹᱝ ᱟᱯᱮ ᱵᱩᱨᱩ ᱫᱤᱥᱚᱢ ᱨᱮᱫᱚ ᱟᱢ ᱫᱚ ᱦᱩᱱᱟᱹᱝ ᱥᱟᱠᱟᱢ ᱠᱚᱢ ᱦᱮᱡ ᱵᱟᱲᱟᱭᱟ᱾ ᱱᱤᱛᱚᱝ ᱛᱤᱨᱤᱞ ᱥᱟᱠᱟᱢ ᱦᱤᱱᱟᱹᱝᱚᱜ᱾ ᱛᱤᱨᱤᱞ ᱥᱟᱠᱟᱢ ᱦᱩᱱᱟᱹᱝ ᱟᱨ ᱯᱮ ᱟᱹᱠᱷᱨᱤᱧᱟ ᱵᱟᱝ? ᱟᱫᱚ ᱛᱤᱨᱤᱞ ᱥᱟᱠᱟᱢ ᱦᱮᱡ ᱠᱷᱚᱱᱮᱢ ᱵᱟᱧᱪᱟᱣ ᱮᱱᱟ ᱡᱟᱦᱳ᱾ ᱪᱮᱫ ᱠᱚ ᱞᱟᱹᱭᱟ? ᱦᱟᱯᱮ᱾ ᱪᱮᱫ ᱠᱚ ᱞᱟᱹᱭᱟ? ᱛᱟᱨᱚᱵ᱾ ᱵᱟᱝ, ᱟᱵᱚ ᱱᱚᱰᱮ ᱨᱤᱯᱷᱟᱭᱱᱟᱨᱤ ᱤᱭᱟᱹ ᱢᱟ ᱟᱨ ᱚᱠᱟᱨᱮ ᱦᱚᱞᱫᱤᱭᱟ ᱨᱮ ᱢᱮᱱᱟᱜᱼᱟ ᱪᱮ? ᱦᱚᱞᱫᱤᱭᱟ ᱢᱮᱱᱟᱜᱼᱟ, ᱵᱚᱨᱩᱬᱟᱭ ᱢᱮᱱᱟᱜᱼᱟ᱾ ᱦᱚᱸ, ᱛᱚ ᱱᱚᱰᱮ ᱠᱷᱚᱱᱟᱜ ᱡᱟᱦᱟᱸ ᱥᱩᱱᱩᱢ ᱠᱚ ᱤᱫᱤᱭᱮᱫᱼᱟ ᱠᱚ, ᱚᱱᱟ ᱢᱟ ᱦᱟᱸᱜ ᱱᱚᱰᱮ ᱨᱤᱯᱷᱟᱭᱱᱟᱨᱤ ᱨᱮ ᱦᱟᱸᱰᱮ ᱜᱮ ᱴᱨᱟᱱᱥᱯᱷᱟᱨ ᱤᱭᱟᱹᱜ ᱠᱟᱱᱟ ᱦᱚᱞᱫᱤ᱾ ᱟᱨ ᱮᱴᱟᱜ ᱤᱭᱟᱹ ᱠᱚᱨᱮ ᱚᱱᱟ ᱵᱷᱤᱱᱟᱹ ᱛᱟᱦᱮᱸ ᱠᱚᱜ ᱠᱟᱱᱟ, ᱟᱨ ᱱᱚᱰᱮ ᱫᱚ ᱦᱟᱸᱜ ᱟᱵᱚ ᱴᱷᱮᱱ ᱜᱮᱵᱚᱱ ᱵᱷᱮᱡᱟᱭᱟ, ᱟᱫᱚ ᱚᱱᱟ ᱟᱵᱚ ᱨᱮᱱᱟᱜ ᱚᱱᱟ ᱵᱷᱤᱱᱟᱹ ᱥᱤᱥᱴᱮᱢ ᱛᱟᱦᱮᱸ ᱠᱚᱜ ᱠᱟᱱᱟ, ᱟᱨ ᱮᱴᱟᱜ ᱨᱮ ᱡᱟᱦᱟᱸ ᱵᱚᱱ ᱵᱷᱮᱡᱟᱭᱟ ᱚᱱᱟ ᱵᱷᱤᱱᱟᱹ᱾ ᱚᱱᱮ ᱚᱱᱟ ᱠᱚᱢ ᱧᱮᱞᱟ, ᱟᱨ ᱡᱟᱦᱟᱸ ᱦᱤᱡᱩᱜ ᱠᱟᱱᱟ ᱵᱚᱝᱠᱚᱨ ᱤᱭᱟᱹ ᱨᱮᱱᱟᱜ, ᱚᱱᱟ ᱡᱟᱦᱟᱡᱽ ᱚᱠᱟ ᱠᱷᱚᱱᱟᱜ ᱦᱮᱡ ᱮᱱᱟ, ᱚᱠᱟ ᱥᱮᱱ ᱛᱮ ᱦᱮᱡ ᱮᱱᱟ, ᱚᱱᱟ ᱢᱤᱫᱴᱤᱡ ᱤᱭᱟᱹ ᱨᱮ ᱚᱞ ᱴᱷᱤᱠ ᱚᱱᱟᱢ ᱚᱞᱮᱜᱼᱟ? ᱚᱱᱟ ᱚᱞ ᱴᱷᱤᱠ ᱠᱚᱜᱼᱟ, ᱛᱟᱨᱯᱚᱨᱮ ᱚᱱᱟᱢ ᱮᱱᱴᱨᱤᱭᱟ, ᱚᱠᱟ ᱠᱷᱚᱱᱟᱜ ᱦᱮᱡ ᱮᱱᱟ, ᱚᱠᱟ ᱥᱮᱱ ᱛᱮ ᱦᱮᱡ ᱮᱱᱟ, ᱪᱮᱫ ᱟᱹᱜᱩ ᱠᱟᱛᱮ ᱦᱮᱡ ᱞᱮᱱᱟ, ᱛᱤᱱᱟᱹᱜ ᱳᱡᱚᱱ ᱛᱟᱭ ᱛᱟᱦᱮᱸ ᱠᱟᱱᱟ, ᱟᱵᱚ ᱪᱮᱫ ᱵᱚᱱ ᱮᱢᱟᱫᱮᱭᱟ, ᱤᱱᱟᱹ ᱠᱚᱨᱮ ᱛᱤᱱᱟᱹᱜ ᱛᱟᱭ, ᱪᱮᱫ ᱦᱚᱸ ᱵᱚᱱ ᱮᱢᱟᱫᱮᱭᱟ, ᱤᱱᱟᱹ ᱪᱮᱫ ᱟᱹᱜᱩ ᱠᱟᱛᱮ ᱯᱩᱭᱥᱟᱹ ᱠᱚ ᱵᱟᱠᱚ ᱮᱢᱟᱢ ᱠᱟᱱᱟ, ᱢᱮᱰᱟᱢ, ᱠᱟᱹᱡ ᱞᱚᱜᱚᱱ ᱫᱷᱟᱨᱟ ᱤᱭᱟᱹ ᱟᱞᱮ ᱢᱮ᱾ ᱦᱮᱸ? ᱦᱮᱸ? ᱯᱩᱭᱥᱟᱹ ᱠᱚ ᱵᱟᱝ, ᱵᱟᱠᱚ ᱮᱢᱟᱢ ᱚᱱᱟ ᱫᱚ ᱠᱚᱢᱯᱤᱭᱩᱴᱟᱨ ᱥᱤᱥᱴᱮᱢ ᱨᱮᱜᱮ ᱠᱟᱹᱢᱤ ᱠᱟᱱ ᱛᱚ, ᱟᱠᱚ ᱥᱟᱞᱟᱜ ᱫᱚ ᱛᱷᱚᱲᱤ ᱩᱱᱠᱩ ᱫᱚ᱾ ᱚ, ᱟᱠᱚ ᱥᱟᱞᱟᱜ ᱫᱚ ᱵᱟᱝ᱾ ᱟᱠᱚ ᱥᱟᱞᱟᱜ ᱫᱚ ᱰᱟᱭᱨᱮᱠᱴ ᱫᱚ ᱵᱟᱢ ᱤᱭᱟᱹ ᱫᱚ, ᱩᱱᱠᱩ ᱟᱠᱚ ᱦᱚᱸ ᱱᱚᱰᱮ ᱫᱚ ᱱᱟᱦᱟᱜ ᱡᱟᱦᱟᱸ ᱢᱟᱨᱠᱮᱴᱤᱝ ᱤᱭᱟᱹ ᱨᱮ, ᱚᱸᱰᱮ ᱦᱚᱸ ᱟᱠᱚ ᱫᱚ ᱱᱟᱦᱟᱜ ᱰᱟᱭᱨᱮᱠᱴ ᱫᱚ ᱵᱟᱠᱚ, ᱚᱸᱰᱮ ᱢᱤᱫᱴᱤᱡ ᱦᱚᱲ ᱢᱮᱱᱟᱭᱟ ᱱᱟᱦᱟᱜ, ᱚᱠᱚᱭ ᱪᱚᱝ᱾ ᱚ᱾ ᱩᱱᱤ ᱱᱟᱦᱟᱜ ᱡᱟᱦᱟᱸ ᱠᱟᱜᱚᱡᱽ ᱮ ᱟᱹᱜᱩ ᱦᱚᱴᱚ ᱠᱟᱜᱼᱟ, ᱦᱮᱸ? ᱠᱟᱜᱚᱡᱽ ᱮ ᱟᱹᱜᱩ ᱦᱚᱴᱚ ᱠᱟᱜᱼᱟ᱾ ᱦᱳᱭ᱾ ᱩᱱᱤ ᱥᱟᱞᱟᱜ ᱜᱮ ᱡᱳᱜᱟᱡᱳᱜᱽ, ᱩᱱᱠᱩ ᱡᱟᱦᱟᱸᱭ ᱵᱟᱞᱟ ᱥᱟᱞᱟᱜ ᱫᱚ ᱱᱟᱦᱟᱜ ᱡᱳᱜᱟᱡᱳᱜᱽ ᱫᱚ ᱵᱟᱝ ᱦᱩᱭᱩᱜ ᱠᱟᱱᱟ᱾ ᱵᱟᱝ, ᱴᱨᱟᱠ ᱵᱟᱞᱟ ᱯᱚᱭᱥᱟ ᱵᱟᱠᱚ ᱮᱢᱚᱜ ᱠᱟᱱᱟ? ᱴᱨᱟᱠ ᱵᱟᱞᱟ ᱚᱱᱟ ᱨᱮᱫᱚ ᱤᱧ ᱫᱚ ᱠᱷᱟᱹᱞᱤ ᱚᱞ ᱜᱤᱧ ᱚᱞ ᱟᱠᱚ ᱠᱟᱱᱟ, ᱤᱧ ᱫᱚ ᱦᱟᱱᱟ ᱯᱞᱟᱱᱴ ᱵᱷᱤᱛᱤᱨ ᱨᱮᱫᱚ ᱵᱟᱹᱧ ᱛᱟᱦᱮᱱ ᱠᱟᱱ ᱫᱚ᱾ ᱚ ᱦᱚᱸ᱾ ᱯᱞᱟᱱᱴ ᱵᱷᱤᱛᱤᱨ ᱨᱮ ᱡᱟᱦᱟᱸᱭ ᱛᱟᱦᱮᱱᱟᱭ, ᱩᱱᱤ ᱯᱟᱲᱟᱜᱼᱟᱭ᱾ ᱦᱳᱭ, ᱯᱞᱟᱱᱴ ᱵᱷᱤᱛᱨᱤ ᱵᱟᱞᱟ ᱫᱚᱠᱚ ᱯᱟᱲᱟᱜ ᱜᱮᱭᱟ᱾ ᱟᱨ ᱩᱱᱠᱩ ᱠᱚ ᱦᱚᱨᱚᱵᱚᱨᱚᱜᱼᱟ ᱥᱮ, ᱞᱚᱜᱚᱱᱚᱜᱼᱟ ᱠᱚ᱾ ᱚᱯᱷᱤᱥ ᱨᱤᱧ ᱛᱟᱦᱮᱱ ᱠᱟᱱᱟ, ᱚᱸᱰᱮ ᱫᱚ ᱱᱟᱦᱟᱜ, ᱚᱸᱰᱮ ᱥᱟᱨ ᱛᱟᱠᱚ ᱠᱚ ᱡᱚᱛᱚ ᱠᱚ ᱛᱟᱦᱮᱸ ᱠᱟᱱᱟ, ᱚᱸᱰᱮ ᱱᱟᱦᱟᱜ ᱠᱚ ᱮᱢᱟᱢᱟ, ᱚᱱᱟ ᱵᱟᱝ ᱜᱟᱱᱚᱜᱼᱟ᱾ ᱪᱚᱞᱚ, ᱠᱟᱹᱢᱤ ᱞᱮᱢ, ᱦᱟᱱᱟ ᱥᱚᱢᱚᱭ ᱛᱟᱢ ᱦᱩᱭᱩᱜ ᱠᱟᱱᱟ᱾ ᱛᱚ, ᱱᱚᱜᱼᱚᱭ ᱱᱚᱝᱠᱟ ᱛᱟᱵᱚᱱ ᱛᱮᱦᱮᱧᱟᱜ ᱫᱚ ᱠᱷᱟᱴᱚ ᱫᱷᱟᱨᱟ ᱵᱷᱤᱰᱤᱭᱳ᱾ ᱟᱨ ᱱᱚᱜᱼᱚᱭ ᱱᱚᱝᱠᱟ ᱪᱟᱹᱞᱩ ᱟᱠᱟᱱᱟ, ᱟᱯᱨᱮᱱᱴᱤᱥ ᱮ ᱠᱚᱨᱟᱣᱮᱫᱼᱟ᱾ ᱛᱚ, ᱥᱮᱛᱟᱜ 8ᱴᱟ ᱠᱷᱚᱱ ᱱᱟᱦᱟᱜ 5ᱴᱟ ᱦᱟᱹᱨᱤᱡ ᱛᱟᱠᱚ ᱰᱤᱭᱩᱴᱤ᱾ ᱟᱫᱚ ᱚᱥᱩᱵᱤᱫᱷᱟ ᱢᱟ ᱯᱷᱮᱥ ᱦᱩᱭᱩᱜ ᱠᱟᱱ ᱜᱮᱭᱟ ᱩᱛᱩ ᱫᱟᱠᱟ ᱨᱮᱱᱟᱝ᱾ ᱛᱟᱨᱯᱚᱨᱮ ᱟᱯᱱᱟᱨᱟᱜ ᱢᱟ ᱥᱤᱯᱴ ᱰᱤᱭᱩᱴᱤ, ᱚᱠᱟ ᱡᱚᱦᱚᱜ ᱪᱚᱝ ᱰᱚᱵᱚᱞ ᱰᱚᱵᱚᱞ ᱦᱚᱸ ᱰᱤᱭᱩᱴᱤ ᱯᱟᱲᱟᱣ ᱜᱚᱫᱚᱜ ᱜᱮᱭᱟ᱾ ᱟᱨ ᱠᱮᱱᱴᱤᱱ ᱨᱮᱱᱟᱝ ᱫᱟᱠᱟ ᱡᱚᱢ, ᱚᱱᱟ ᱥᱟᱨᱮᱡ ᱥᱩᱱᱩᱢ ᱠᱚᱛᱮ ᱠᱚ ᱩᱛᱩᱭᱟᱠᱚ ᱚᱱᱛᱮᱱᱚᱜ, ᱟᱨ ᱥᱟᱸᱜᱮ ᱦᱚᱲᱟᱜ ᱩᱱᱟᱹᱜ ᱵᱮᱥ, ᱦᱚᱲᱢᱚ ᱵᱮᱥ ᱵᱟᱭ ᱵᱩᱡᱷᱟᱹᱜᱼᱟ ᱚᱱᱟ ᱡᱚᱢ ᱠᱟᱛᱮᱫ᱾ ᱛᱚ, ᱱᱟᱣᱟ ᱱᱟᱣᱟ ᱫᱚ ᱴᱷᱤᱠ ᱜᱮᱭᱟ, ᱚᱱᱟ ᱨᱮᱜᱩᱞᱟᱨᱮᱢ ᱡᱚᱢ ᱞᱮᱠᱷᱟᱱ ᱜᱮᱥᱴᱨᱤᱠ ᱵᱮᱢᱟᱨ ᱠᱚ ᱚᱰᱚᱠᱚᱜᱼᱟ᱾ ᱛᱚ, ᱚᱱᱟ ᱪᱤᱠᱟᱹ ᱧᱮᱞ ᱦᱩᱭᱩᱜ ᱠᱟᱱᱟ ᱱᱟᱦᱟᱜ, ᱵᱤᱥᱛᱤ ᱡᱩᱫᱤ ᱚᱥᱩᱵᱤᱫᱷᱟ ᱱᱟᱦᱟᱜ ᱦᱩᱭᱩᱜᱼᱟ, ᱱᱟᱦᱟᱜ ᱢᱟᱰᱟᱢ ᱵᱚᱱ ᱵᱷᱟᱜᱟᱣᱮᱭᱟ, ᱨᱤᱡᱟᱭᱤᱱ᱾ ᱡᱚᱛᱚ ᱦᱚᱲᱟᱜ ᱯᱮ ᱮᱱᱴᱨᱤᱭᱟ, ᱩᱱᱤ ᱛᱤᱱᱟᱹᱜ ᱮ ᱤᱫᱤᱭᱮᱫᱼᱟ, ᱪᱮᱫ ᱪᱮᱫ ᱤᱫᱤᱭᱮᱫᱼᱟ, ᱡᱚᱛᱚ ᱮᱱᱴᱨᱤ ᱯᱟᱲᱟᱜᱼᱟ᱾ ᱨᱮᱞᱣᱮ, ᱴᱨᱮᱱ ᱛᱮ ᱡᱟᱦᱟᱸᱭ ᱤᱫᱤᱭᱮᱫᱼᱟ, ᱩᱱᱠᱩᱣᱟᱜ ᱦᱚᱸᱢ ᱮᱱᱴᱨᱤᱭᱟ᱾ ᱦᱳᱭ, ᱢᱮᱱᱠᱷᱟᱱ ᱛᱤᱱᱟᱹᱜ ᱜᱟᱱ ᱠᱟᱹᱢᱤ ᱛᱤᱧ? ᱱᱚᱜᱼᱚ ᱱᱚᱝᱠᱟ ᱛᱟᱵᱚᱱ ᱠᱟᱛᱷᱟ, ᱚᱱᱮ ᱚᱱᱠᱟᱧ ᱢᱮᱱ ᱠᱮᱜᱼᱟ᱾ ᱛᱚ, ᱟᱨ ᱣᱩᱢᱮᱱᱥ ᱰᱮ ᱨᱮ ᱜᱤᱯᱷᱴ ᱠᱚ ᱮᱢᱟᱱ ᱢᱮ ᱫᱚ ᱵᱟᱢ ᱫᱮᱠᱷᱟᱣ ᱧᱚᱜ ᱞᱮᱜᱼᱟ? ᱣᱩᱢᱮᱱᱥ ᱰᱮ ᱨᱮ ᱢᱤᱫᱴᱤᱡ ᱥᱟᱹᱲᱤ ᱜᱤᱯᱷᱴ ᱠᱚ ᱮᱢ ᱠᱟᱣᱫᱮᱭᱟ᱾ ᱢᱟᱱᱮ, ᱟᱡ ᱠᱚ ᱰᱤᱡᱤᱮᱢ ᱮ ᱮᱢ ᱠᱟᱣᱫᱮᱭᱟ ᱜᱤᱯᱷᱴ᱾ ᱱᱤᱛᱚᱝ ᱫᱚ ᱵᱟᱝ ᱪᱮᱫ? ᱱᱤᱛᱚᱝ ᱚᱱᱟ ᱴᱟᱭᱤᱢ ᱦᱩᱭᱩᱜ ᱠᱟᱱᱟ, ᱱᱤᱛᱚᱝ ᱫᱚ ᱟᱨ ᱢᱤᱫᱴᱤᱡ ᱵᱷᱤᱰᱤᱭᱳ ᱨᱮ ᱫᱮᱠᱷᱟᱣ᱾